ᱠᱟᱱ ᱠᱟᱨᱛᱮ ᱩᱱᱤ ᱫᱚ ᱡᱤᱭᱚᱱ ᱵᱷᱳᱨ ᱜᱮ ᱥᱟᱱᱛᱟᱲᱤ ᱯᱟᱹᱨᱥᱤ ᱟᱨ ᱥᱟᱶᱦᱮᱫ ᱦᱟᱨᱟ ᱵᱩᱨᱩ ᱞᱟᱹᱜᱤᱫ ᱛᱮ ᱠᱟᱹᱢᱤ ᱦᱚᱴᱚ ᱟᱠᱟᱫᱟᱭ᱾ ᱥᱟᱹᱫᱷᱩ ᱨᱟᱢᱪᱟᱸᱫᱽ ᱢᱩᱨᱢᱩ ᱫᱚ ᱵᱟᱝᱞᱟ 1305 ᱥᱟᱞ ᱨᱮᱭᱟᱜ 16 ᱵᱟᱹᱭᱥᱟᱹᱠᱷ, ᱤᱝᱨᱮᱡᱤ 29 ᱮᱯᱨᱤᱞ 1897 ᱥᱟᱹᱦᱤᱛ ᱦᱤᱞᱳᱜ ᱯᱚᱥᱪᱤᱢ ᱵᱟᱝᱞᱟ ᱯᱚᱱᱚᱛ ᱨᱮᱭᱟᱜ ᱢᱮᱫᱽᱱᱤᱯᱩᱨ ᱡᱤᱞᱟᱹ, ᱱᱟᱦᱟᱜ ᱫᱚ ᱯᱚᱥᱪᱤᱢ ᱢᱮᱫᱽᱱᱤᱯᱩᱨ ᱡᱤᱞᱟᱹ, ᱵᱤᱱᱯᱩᱨ ᱛᱷᱟᱱᱟ ᱮᱞᱟᱠᱟ, ᱱᱤᱛᱚᱜ ᱫᱚ ᱵᱮᱞᱯᱟᱦᱟᱲᱤ ᱛᱷᱟᱱᱟ, ᱥᱤᱞᱫᱟᱹ ᱥᱩᱨ ᱠᱟᱢᱟᱨᱜᱟᱹᱡᱤ ᱟᱛᱳ ᱨᱮ ᱡᱟᱱᱟᱢ ᱞᱮᱱᱟᱭ᱾ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱢᱳᱦᱚᱱ ᱟᱨ ᱟᱭᱳᱣᱟᱜ ᱧᱩᱛᱩᱢ ᱫᱚ ᱛᱟᱦᱮᱸ ᱠᱟᱱᱟ ᱠᱩᱱᱤ᱾ ᱟᱡ ᱵᱟᱵᱟ ᱫᱚ ᱴᱷᱩᱱᱩ ᱢᱮᱱ ᱛᱮᱜᱮ ᱠᱚ ᱢᱮᱛᱟᱭ ᱛᱟᱦᱮᱸᱫ᱾ ᱢᱳᱦᱚᱱᱟᱜ ᱟᱸᱫᱷᱟ ᱯᱟᱹᱛᱭᱟᱹᱣ ᱫᱚ ᱛᱟᱦᱮᱸ ᱠᱟᱱᱟ ᱡᱷᱟᱲᱜᱨᱟᱢ, ᱢᱳᱦᱚᱱᱟᱜ ᱟᱹᱛ ᱵᱩᱱᱤᱭᱟᱹᱫ ᱫᱚ ᱛᱟᱦᱮᱸ ᱠᱟᱱᱟ ᱡᱷᱟᱲᱜᱨᱟᱢ ᱥᱩᱨ ᱢᱳᱦᱚᱱᱯᱩᱨ ᱟᱛᱳ ᱨᱮ᱾ ᱠᱟᱹᱢᱤ ᱡᱚᱝ ᱦᱚᱲ ᱢᱤᱫ ᱚᱠᱛᱚ ᱱᱟᱞᱦᱟ ᱡᱚᱝ ᱟᱸᱥᱛᱮ ᱠᱟᱢᱟᱨᱵᱟᱹᱫᱤ ᱟᱛᱳ ᱨᱮ ᱢᱟᱹᱡᱷᱤ ᱠᱚ ᱴᱷᱮᱱᱮ ᱦᱮᱡ ᱞᱮᱱᱟ᱾ ᱚᱸᱰᱮ ᱜᱮ ᱠᱟᱹᱢᱤ ᱠᱟᱹᱢᱤ ᱛᱮ ᱱᱟᱭᱠᱮ ᱢᱚᱥᱚᱛ ᱥᱚᱨᱮᱱ ᱨᱮᱱ ᱦᱚᱯᱚᱱ ᱮᱨᱟᱣᱟᱜ ᱫᱩᱞᱟᱹᱲ ᱨᱮ ᱡᱷᱟᱹᱞᱤ ᱠᱟᱛᱮ ᱱᱟᱹᱭᱦᱟᱹᱨ ᱞᱮᱫᱟᱭ᱾ ᱥᱚᱨᱮᱱ ᱠᱚᱜᱮ ᱢᱟᱹᱡᱷᱤ ᱦᱚᱲ ᱠᱷᱟᱹᱛᱤᱨ ᱢᱟᱹᱡᱷᱤ ᱱᱟᱭᱠᱮ ᱠᱚᱨᱮᱱ ᱡᱟᱶᱟᱭ ᱜᱚᱢᱠᱮ ᱠᱟᱱᱮ ᱦᱚᱛᱮᱛᱮ ᱟᱛᱳ ᱨᱮ ᱩᱱᱤᱭᱟᱜ ᱢᱟᱹᱱ ᱫᱚ ᱟᱹᱰᱤ ᱛᱟᱦᱮᱸ ᱠᱟᱱ ᱛᱟᱭᱟ᱾ ᱢᱚᱥᱛᱚ ᱦᱟᱲᱟᱢ ᱫᱚ ᱡᱟᱶᱟᱭ ᱜᱚᱢᱠᱮ ᱟᱨ ᱦᱚᱯᱚᱱ ᱮᱨᱟ ᱛᱟᱹᱠᱤᱱ ᱟᱯᱟᱥᱩᱞᱚᱜ ᱞᱟᱹᱜᱤᱫ ᱦᱟᱥᱟ ᱡᱟᱭᱜᱟ ᱫᱟᱱ ᱟᱫ ᱠᱤᱱ ᱛᱟᱦᱮᱸ ᱠᱟᱱᱟᱭ᱾ ᱩᱱ ᱠᱷᱚᱱ ᱜᱮ ᱠᱟᱢᱟᱨᱵᱟᱹᱫᱤ ᱟᱛᱳ ᱨᱮ ᱴᱷᱟᱢ ᱜᱟᱹᱰᱤ ᱩᱛᱟᱹᱨ ᱮᱱᱟ ᱠᱤᱱ᱾ ᱢᱳᱦᱚᱱ ᱟᱨ ᱠᱩᱱᱤᱭᱟᱜ ᱦᱩᱰᱤᱧ ᱥᱚᱝᱥᱟᱨ ᱨᱮ ᱢᱤᱫ ᱠᱩᱲᱤ ᱟᱨ ᱯᱮᱱᱮ ᱠᱚᱲᱟ ᱠᱚᱞᱮ ᱵᱟᱞᱮ ᱠᱚ ᱦᱮᱡ ᱞᱮᱱᱟ᱾ ᱡᱚᱛᱚ ᱠᱷᱚᱱ ᱢᱟᱨᱟᱝ ᱩᱛᱟᱹᱨᱤᱡ ᱫᱟᱹᱭᱟᱜ ᱧᱩᱛᱩᱢ ᱫᱚ ᱛᱟᱦᱮᱸ ᱠᱟᱱ ᱛᱟᱭᱟ ᱢᱩᱜᱽᱞᱤ᱾ ᱩᱱᱤ ᱛᱟᱭᱚᱢ ᱫᱚ ᱫᱩᱵᱨᱟᱡᱽ ᱟᱨ ᱩᱱᱤ ᱥᱩᱛᱩᱜ ᱫᱚ ᱫᱷᱚᱱᱚᱱᱡᱚᱭ ᱟᱨ ᱠᱚᱵᱤ ᱫᱚ ᱡᱚᱛᱚ ᱠᱷᱚᱱ ᱦᱩᱰᱤᱧ ᱩᱛᱟᱹᱨᱤᱡ ᱮ ᱛᱟᱦᱮᱸ ᱠᱟᱱᱟ᱾ ᱧᱩᱛᱩᱢ ᱛᱟᱭ ᱫᱚ ᱨᱟᱢᱪᱟᱸᱫᱽ᱾ ᱢᱟᱨᱟᱝ ᱵᱚᱭᱦᱟ ᱫᱩᱵᱨᱟᱡᱽ ᱟᱨ ᱫᱷᱚᱱᱚᱱᱡᱚᱭ ᱛᱟᱹᱠᱤᱱ ᱫᱚ ᱟᱹᱣᱨᱤ ᱥᱚᱝᱥᱟᱨ ᱟᱹᱠᱤᱱ ᱨᱮᱜᱮ ᱠᱤᱱ ᱵᱚᱸᱜᱟ ᱛᱟᱞᱟ ᱞᱮᱱᱟ᱾ ᱱᱚᱝᱠᱟᱱ ᱫᱚᱥᱟ ᱨᱮ ᱢᱳᱦᱚᱱ ᱟᱨ ᱠᱩᱱᱤ ᱫᱚ ᱟᱹᱠᱤᱱ ᱨᱮᱱ ᱦᱩᱰᱤᱧ ᱜᱤᱫᱽᱨᱟᱹ ᱨᱟᱢᱪᱟᱸᱫᱟᱜ ᱢᱮᱫ ᱟᱦᱟ ᱠᱚᱭᱚᱜ ᱠᱟᱛᱮ ᱫᱩᱠᱷᱟᱹᱞᱤ ᱢᱚᱱᱮ ᱡᱤᱣᱤ ᱠᱤᱱ ᱞᱟᱲᱮᱡ ᱞᱮᱫᱟ᱾ ᱨᱟᱢᱪᱟᱸᱫᱟᱜ ᱚᱞᱚᱜ ᱡᱤᱭᱚᱱ ᱫᱚ ᱮᱛᱚᱦᱚᱵ ᱞᱮᱱ ᱛᱟᱭᱟ ᱤᱝᱨᱮᱡᱤ 1906 ᱥᱟᱞ ᱨᱮ ᱠᱟᱢᱟᱨᱵᱟᱹᱫᱤ ᱵᱩᱱᱤᱭᱟᱹᱫᱤ ᱥᱠᱩᱞ ᱨᱮᱜᱮ ᱩᱱᱤ ᱫᱚᱠᱚ ᱵᱷᱚᱨᱛᱤ ᱞᱮᱫᱮᱭᱟ᱾ ᱚᱸᱰᱮ ᱠᱷᱚᱱ ᱞᱳᱣᱟᱨ ᱯᱨᱟᱭᱢᱟᱨᱤ ᱟᱨ ᱟᱯᱟᱨ ᱯᱨᱟᱭᱢᱟᱨᱤ ᱯᱟᱥ ᱠᱟᱛᱮ ᱵᱷᱤᱢᱯᱩᱨ ᱥᱟᱶᱛᱟᱞ ᱢᱤᱥᱚᱱ ᱥᱠᱩᱞ ᱨᱮ ᱵᱷᱚᱨᱛᱤ ᱞᱮᱱᱟᱭ᱾ ᱜᱤᱫᱽᱨᱟᱹ ᱩᱢᱮᱨ ᱠᱷᱚᱱ ᱜᱮ ᱩᱱᱤ ᱫᱚ ᱚᱞᱚᱜ ᱯᱟᱲᱦᱟᱣ ᱥᱮᱫ ᱛᱮ ᱟᱹᱰᱤ ᱛᱤᱠᱷᱩᱲᱮ ᱛᱟᱦᱮᱸ ᱠᱟᱱᱟ᱾ ᱟᱡ ᱡᱟᱦᱟᱸ ᱚᱠᱛᱚ ᱚᱱᱟ ᱥᱠᱩᱞ ᱨᱮ ᱯᱟᱲᱦᱟᱣ ᱞᱮᱱᱟᱭ, ᱩᱱ ᱫᱚ ᱚᱱᱟ ᱥᱠᱩᱞ ᱮᱢ.ᱮ. ᱦᱟᱹᱵᱤᱡ ᱜᱮ ᱛᱟᱦᱮᱸ ᱠᱟᱱᱟ᱾ ᱦᱟᱭ ᱥᱠᱩᱞ ᱨᱮᱫᱚ ᱟᱹᱣᱨᱤ ᱯᱷᱮᱨᱟᱣᱟ᱾ ᱥᱠᱩᱞ ᱨᱮ ᱚᱞᱚᱜ ᱯᱟᱲᱦᱟᱣ ᱥᱟᱶ ᱥᱟᱶᱛᱮ ᱵᱟᱰᱚᱦᱤ ᱠᱟᱹᱢᱤ, ᱛᱟᱸᱛ ᱠᱟᱹᱢᱤ, ᱱᱟᱱᱟ ᱦᱩᱱᱟᱹᱨ ᱠᱟᱹᱢᱤ ᱠᱚ ᱥᱮᱬᱟ ᱨᱮᱭᱟᱜ ᱟᱹᱛ ᱦᱚᱸ ᱛᱟᱦᱮᱸ ᱠᱟᱱᱟ᱾ ᱩᱱᱤ ᱫᱚ ᱚᱱᱟ ᱠᱚᱦᱚᱸ ᱟᱹᱰᱤ ᱵᱷᱟᱜᱮ ᱴᱷᱤᱠᱮ ᱥᱮᱬᱟ ᱞᱮᱫᱟ᱾ 2 ᱥᱮᱨᱢᱟ ᱛᱟᱭᱚᱢ ᱚᱸᱰᱮᱱᱟᱜ ᱢᱚᱫᱽᱫᱷᱚ ᱵᱟᱝᱞᱟ ᱥᱮ ᱛᱩᱨᱩᱭ ᱪᱟᱱᱟᱪ ᱯᱟᱥ ᱠᱟᱛᱮ ᱚᱲᱟᱜ ᱛᱮᱭ ᱨᱩᱣᱟᱹᱲ ᱮᱱᱟᱭ᱾ ᱨᱮᱸᱜᱮᱡ ᱱᱟᱪᱟᱨ ᱟᱨ ᱠᱟᱹᱣᱰᱤ ᱟᱱᱟᱴ ᱠᱷᱟᱹᱛᱤᱨ ᱠᱚᱵᱤᱭᱟᱜ ᱚᱞᱚᱜ ᱡᱤᱭᱚᱱ ᱫᱚ ᱚᱸᱰᱮ ᱜᱮ ᱢᱩᱪᱟᱹᱫ ᱞᱮᱱ ᱛᱟᱭᱟ᱾ ᱚᱞᱚᱜ ᱡᱤᱭᱚᱱ ᱢᱩᱪᱟᱹᱫ ᱠᱟᱛᱮ ᱥᱟᱹᱫᱷᱩ ᱨᱟᱢᱪᱟᱸᱫᱽ ᱫᱚ ᱚᱲᱟᱜ ᱨᱮᱭᱟᱜ ᱦᱟᱱᱟ ᱱᱟᱣᱟ ᱠᱟᱹᱢᱤ ᱨᱮ ᱡᱚᱦᱚᱲᱮ ᱛᱟᱦᱮᱸ ᱠᱟᱱᱟ᱾ ᱤᱱᱟᱹ ᱛᱟᱭᱚᱢ ᱦᱟᱸᱰᱮ ᱱᱟᱰᱮ ᱚᱥᱛᱷᱟᱭᱤ ᱢᱟᱪᱮᱛ ᱞᱮᱠᱟᱛᱮ ᱠᱟᱹᱢᱤ ᱞᱮᱫᱟᱭ᱾ ᱥᱟᱶ ᱥᱟᱶᱛᱮ ᱵᱟᱰᱚᱦᱤ ᱟᱨ ᱞᱩᱜᱽᱲᱤ ᱦᱚᱸᱭ ᱛᱮᱧᱮᱫ ᱛᱟᱦᱮᱸ ᱠᱟᱱᱟ᱾ ᱠᱚᱲᱟ ᱵᱤᱫᱟᱹᱞ ᱨᱮ ᱩᱱᱤ ᱫᱚ ᱟᱹᱰᱤ ᱨᱩᱥᱤᱠᱟᱭ ᱛᱟᱦᱮᱸ ᱠᱟᱱᱟ᱾ ᱟᱛᱳ ᱴᱚᱞᱟ ᱯᱟᱲᱟ ᱠᱚ ᱨᱮᱱᱟᱜ ᱫᱚᱝ ᱥᱟᱞ, ᱞᱟᱜᱽᱲᱮ ᱥᱟᱞ, ᱵᱟᱦᱟ, ᱠᱟᱨᱟᱢ ᱮᱢᱟᱱ ᱮᱱᱮᱡ ᱟᱠᱷᱲᱟ ᱠᱚᱫᱚ ᱵᱟᱝ ᱮ ᱮᱲᱟᱣ ᱛᱟᱦᱮᱸᱫ᱾ ᱠᱟᱛᱷᱟᱡ ᱤᱱᱟᱹ ᱚᱠᱛᱚ ᱟᱡ ᱞᱮᱠᱟᱱ ᱨᱩᱥᱤᱠᱟ ᱦᱚᱲ ᱵᱚᱱᱥᱚᱞ ᱰᱚᱢᱟᱱ ᱯᱟᱨᱜᱟᱱᱟ ᱨᱮᱱ ᱢᱤᱥᱮᱨᱟᱛ ᱢᱟᱱᱠᱚ ᱥᱟᱶ ᱥᱟᱸᱜᱮ ᱵᱟᱹᱨᱭᱟᱹᱛ ᱠᱚ ᱟᱛᱮ ᱵᱟᱯᱞᱟ ᱫᱚ ᱦᱩᱭ ᱞᱮᱱ ᱛᱟᱭᱟ᱾ ᱟᱭᱢᱟ ᱥᱮᱨᱢᱟ ᱟᱹᱠᱤᱱ ᱛᱟᱞᱟᱨᱮ ᱥᱩᱞᱩᱠ ᱥᱟᱹᱜᱟᱹᱭ ᱨᱮᱱ ᱢᱟᱨᱟᱝ ᱢᱟᱪᱮᱛ ᱵᱳᱭᱫᱚᱱᱟᱛᱷ ᱦᱟᱸᱥᱫᱟ ᱨᱮᱱ ᱢᱟᱨᱟᱝ ᱠᱩᱲᱤ ᱪᱷᱩᱴᱠᱤ ᱞᱮᱠᱟ ᱢᱤᱫ ᱜᱚᱲᱚᱢ ᱠᱩᱲᱤ ᱦᱩᱭᱩᱜ ᱛᱟᱦᱮᱸᱫ᱾ ᱧᱩᱛᱩᱢ ᱫᱚ ᱛᱟᱦᱮᱸ ᱠᱟᱱ ᱛᱟᱭᱟ ᱟᱞᱟᱫᱤ᱾ ᱟᱛᱳ ᱨᱮᱫᱚ ᱯᱩᱴᱤ ᱧᱩᱛᱩᱢ ᱛᱮᱠᱚ ᱦᱚᱦᱚᱣᱟᱭ ᱛᱟᱦᱮᱸᱫ᱾ ᱩᱱᱤ ᱟᱹᱜᱩ ᱛᱟᱭᱚᱢ ᱥᱚᱝᱥᱟᱨ ᱨᱮ ᱛᱟᱹᱦᱩ ᱠᱟᱹᱭᱡᱟᱹ ᱠᱟᱹᱯᱟᱹᱨᱤᱭᱟᱹ ᱵᱟᱹᱲᱛᱤ ᱤᱫᱤᱭᱮᱱᱟ᱾ ᱱᱟᱹᱭᱦᱟᱹᱨ ᱨᱮᱱ ᱦᱚᱲ ᱵᱩᱲᱛᱤ ᱮᱨᱟ ᱯᱟᱦᱴᱟ ᱠᱷᱚᱱ ᱨᱟᱢᱪᱟᱸᱫᱽ ᱧᱩᱛᱩᱢ ᱛᱮ ᱠᱳᱨᱴ ᱨᱮ ᱞᱟᱹᱞᱤᱥ ᱞᱮᱫᱟ ᱠᱚ᱾ ᱟᱹᱰᱤ ᱫᱤᱱ ᱛᱟᱭᱚᱢ ᱟᱨᱦᱚᱸ ᱚᱠᱟ ᱢᱩᱫᱽ ᱨᱮᱜᱮ ᱥᱳᱞᱳᱭ ᱱᱟᱢᱟ ᱞᱮᱫᱟ ᱠᱚ᱾ ᱪᱷᱩᱴᱠᱤ ᱮᱨᱟ ᱫᱚ ᱦᱟᱞᱟᱠ ᱦᱟᱨᱠᱮᱛ ᱵᱟᱝ ᱮ ᱥᱟᱦᱟᱣ ᱫᱟᱲᱮᱭᱟᱜ ᱛᱮ ᱢᱤᱫ ᱫᱤᱱ ᱫᱚ ᱠᱚᱵᱤᱭᱟᱜ ᱥᱚᱝᱥᱟᱨ ᱟᱹᱛᱩ ᱦᱚᱴᱚ ᱠᱟᱛᱮ ᱜᱤᱫᱟᱹᱨ ᱯᱤᱫᱟᱹᱨ ᱟᱛᱮ ᱱᱟᱢᱟᱞ ᱫᱤᱥᱚᱢ ᱢᱚᱦᱰᱟᱭᱮᱱᱟᱭ ᱟᱯᱟᱥᱩᱞᱚᱜ ᱞᱟᱹᱜᱤᱫ᱾ ᱥᱟᱹᱫᱷᱩ ᱨᱟᱢᱪᱟᱸᱫᱽ ᱫᱚ ᱵᱩᱲᱠᱤ ᱮᱨᱟ ᱟᱨ ᱜᱤᱫᱽᱨᱟᱹ ᱯᱤᱫᱽᱨᱟᱹ ᱟᱛᱮ ᱥᱚᱝᱥᱟᱨ ᱨᱮ ᱛᱟᱦᱮᱸ ᱮᱱᱟᱭ᱾ ᱵᱩᱲᱠᱤ ᱮᱨᱟ ᱥᱟᱶ ᱡᱟᱦᱟᱸ ᱛᱚᱯᱚᱞ ᱛᱟᱦᱮᱸ ᱠᱟᱱᱟ, ᱚᱱᱟ ᱫᱚ ᱦᱟᱲᱦᱟᱫ ᱮᱱᱟ᱾ ᱟᱭᱟᱜ ᱛᱟᱲᱟᱢ ᱰᱟᱦᱟᱨ ᱨᱮ ᱦᱟᱲᱟᱜ ᱮᱱ ᱞᱮᱠᱟᱭ ᱟᱹᱭᱠᱟᱹᱣ ᱠᱮᱫᱟ᱾ ᱦᱚᱲᱟᱜ ᱯᱟᱹᱛᱭᱟᱹᱣ ᱮ ᱟᱫ ᱠᱮᱫᱟ᱾ ᱟᱹᱰᱤ ᱢᱟᱨᱟᱝ ᱮ ᱠᱟᱹᱭᱟᱱ ᱞᱮᱠᱟᱭ ᱢᱚᱱᱮᱭᱟᱱᱟ᱾ ᱩᱱ ᱠᱷᱚᱱ ᱜᱮ ᱵᱤᱪᱟᱹᱠ ᱠᱟᱹᱦᱤᱥ ᱟᱨ ᱡᱤᱛᱠᱟᱹᱨ ᱡᱟᱞᱟᱛᱮ ᱨᱟᱢᱪᱟᱸᱫᱽ ᱫᱚ ᱥᱚᱝᱥᱟᱨ ᱡᱤᱭᱚᱱ ᱵᱟᱹᱜᱤ ᱠᱟᱛᱮ ᱪᱟᱸᱫᱚ ᱵᱚᱸᱜᱟᱭ ᱦᱟᱛᱟᱣ ᱞᱮᱫᱟ᱾ ᱢᱟᱨᱟᱝ ᱵᱩᱨᱩ ᱩᱭᱦᱟᱹᱨ ᱛᱮ ᱟᱹᱰᱤ ᱥᱮᱨᱢᱟ ᱫᱷᱮᱭᱟᱱ ᱞᱮᱫᱟᱭ᱾ ᱱᱚᱰᱮ ᱠᱷᱚᱱ ᱜᱮ ᱮᱦᱚᱵ ᱞᱮᱱ ᱛᱟᱭᱟ ᱥᱟᱹᱫᱷᱩ ᱡᱤᱭᱚᱱ ᱫᱚ᱾ ᱥᱟᱹᱫᱷᱩ ᱡᱤᱭᱚᱱ ᱨᱮ ᱥᱤᱫᱷᱚ ᱛᱟᱭᱚᱢ ᱢᱤᱫᱴᱟᱝ ᱱᱟᱣᱟ ᱟᱦᱞᱟᱭ ᱧᱟᱢ ᱠᱮᱫᱟ᱾ ᱚᱱᱟ ᱨᱮᱭᱟᱜ ᱫᱟᱲᱮ ᱛᱮᱜᱮ ᱨᱟᱢᱪᱟᱸᱫᱽ ᱢᱩᱨᱢᱩ ᱫᱚ ᱠᱚᱵᱤ ᱵᱮᱱᱟᱣ ᱞᱮᱱᱟ᱾ ᱮᱛᱚᱦᱚᱵ ᱮᱱ ᱛᱟᱭᱟ ᱚᱱᱚᱞ ᱡᱤᱭᱚᱱ᱾ ᱚᱱᱚᱞ ᱨᱮ ᱡᱤᱣᱤ ᱦᱚᱲᱢᱚ ᱛᱮᱸᱜᱮᱱ ᱠᱮᱫ ᱛᱟᱭᱟᱭ᱾ ᱠᱚᱵᱤᱭᱟᱜ ᱱᱚᱱᱚᱞ ᱨᱚᱜᱽ ᱠᱷᱚᱱ ᱚᱱᱚᱞ ᱨᱮᱭᱟᱜ ᱱᱟᱱᱟ ᱦᱩᱱᱟᱹᱨ ᱡᱷᱟᱨᱱᱟ ᱞᱤᱸᱜᱤᱱ ᱮᱦᱚᱵ ᱮᱱᱟ᱾ ᱥᱟᱱᱛᱟᱲᱤ ᱥᱟᱶᱦᱮᱫ ᱨᱮ ᱥᱟᱹᱫᱷᱩ ᱨᱟᱢᱪᱟᱸᱫᱽ ᱫᱚ ᱵᱟᱝ, ᱜᱚᱴᱟ ᱟᱹᱫᱤᱵᱟᱹᱥᱤ ᱥᱟᱶᱛᱟ ᱥᱚᱢᱟᱡᱽ ᱜᱮ ᱫᱩᱞ ᱫᱩᱞᱟᱹᱣ ᱮᱱᱟ᱾ ᱠᱚᱵᱤ ᱚᱞ ᱠᱮᱫᱟ, "ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ", ᱡᱟᱦᱟᱸ ᱫᱚ ᱡᱟᱹᱛᱤᱭᱟᱹᱨᱤ ᱥᱮᱨᱮᱧ ᱢᱮᱱᱛᱮ ᱦᱚᱸ ᱵᱚᱱ ᱧᱩᱢ ᱵᱷᱮᱜᱟᱨ ᱫᱟᱲᱮᱭᱟᱜᱼᱟ᱾ ᱫᱤᱥᱚᱢ ᱯᱷᱩᱨᱜᱟᱹᱞ ᱞᱟᱦᱟ ᱟᱹᱫᱤᱵᱟᱹᱥᱤ ᱢᱚᱦᱟᱥᱚᱵᱷᱟ ᱦᱚᱛᱮᱛᱮ ᱟᱹᱫᱤᱵᱟᱹᱥᱤ ᱠᱚᱣᱟᱜ ᱞᱟᱲᱟᱣᱱᱟ ᱥᱮᱸᱜᱮᱞ ᱩᱥᱠᱩᱨ ᱞᱟᱹᱜᱤᱫ ᱱᱟᱣᱟ ᱱᱟᱣᱟ ᱥᱮᱨᱮᱧ ᱠᱚ ᱚᱞ ᱠᱟᱛᱮ ᱟᱨᱦᱚᱸ ᱥᱟᱞᱜᱟᱣ ᱨᱟᱠᱟᱵ ᱠᱮᱫᱟᱭ᱾ ᱟᱹᱫᱤᱵᱟᱹᱥᱤ ᱢᱚᱦᱟᱥᱚᱵᱷᱟ ᱨᱮᱭᱟᱜ ᱵᱷᱤᱱᱟᱹ ᱵᱷᱤᱱᱟᱹ ᱢᱤᱴᱤᱝ ᱥᱮ ᱢᱤᱫᱩᱱ ᱠᱚᱨᱮ ᱥᱮᱨᱮᱧ ᱠᱟᱛᱮ ᱦᱚᱲ ᱠᱚᱭ ᱟᱫᱢᱟᱫᱟᱣ ᱞᱮᱫ ᱠᱚᱣᱟ᱾ ᱩᱱᱤᱭᱟᱜ ᱚᱱᱟ ᱠᱚ ᱥᱮᱨᱮᱧ ᱱᱤᱛ ᱦᱚᱸ ᱟᱸᱡᱚᱢ ᱞᱮᱠᱷᱟᱱ ᱦᱚᱲᱢᱚ ᱥᱤᱨᱥᱤᱨ ᱛᱮ ᱢᱟᱭᱟᱢ ᱫᱚ ᱴᱩᱸᱜᱟᱹᱣ ᱨᱟᱠᱟᱵ ᱜᱚᱫᱚᱜᱼᱟ᱾ ᱢᱟᱞᱚᱴᱚᱜ ᱦᱚᱨ ᱛᱮ ᱢᱚᱦᱰᱟᱜ ᱠᱟᱱ ᱡᱟᱹᱛᱤ ᱱᱟᱣᱟ ᱞᱮᱠᱟᱛᱮ ᱵᱟᱧᱪᱟᱜ ᱨᱮᱭᱟᱜ ᱟᱸᱥ ᱥᱟᱨᱥᱟᱣᱟᱭᱟ᱾ ᱵᱟᱰᱟᱭ ᱞᱮᱫᱟᱭ, ᱥᱟᱶᱦᱮᱫ ᱵᱮᱜᱚᱨ ᱚᱠᱟ ᱡᱟᱹᱛᱤ ᱦᱚᱸ ᱵᱟᱝ ᱮ ᱞᱟᱦᱟ ᱫᱟᱲᱮᱭᱟᱜᱼᱟ᱾ ᱚᱱᱟ ᱠᱷᱟᱹᱛᱤᱨ ᱚᱲᱟᱜ ᱫᱩᱣᱟᱹᱨ, ᱯᱮᱲᱟ ᱯᱟᱹᱲᱦᱟᱹ ᱠᱚ ᱫᱮᱭᱟ ᱜᱤᱰᱤ ᱠᱟᱛᱮ ᱥᱟᱶᱦᱮᱫ ᱦᱟᱨᱟ ᱵᱩᱨᱩ ᱞᱟᱹᱜᱤᱫ ᱛᱮ ᱢᱚᱱᱮᱭ ᱟᱞᱟᱭ ᱞᱮᱫ ᱛᱟᱭᱟ᱾ ᱡᱟᱹᱛᱤ ᱫᱷᱚᱨᱚᱢ ᱥᱟᱱᱟᱢ ᱠᱚ ᱧᱮᱞᱛᱮ ᱥᱟᱵ ᱞᱮᱫᱟᱭ ᱠᱚᱞᱚᱢ᱾ ᱟᱨ ᱡᱟᱦᱟᱸ ᱯᱩᱛᱷᱤ ᱠᱚᱭ ᱚᱞ ᱦᱚᱴᱚ ᱟᱠᱟᱫᱟ, ᱚᱱᱟ ᱠᱚᱫᱚ ᱠᱟᱱᱟ ᱥᱟᱹᱨᱤ ᱫᱷᱚᱨᱚᱢ ᱥᱮᱨᱮᱧ ᱯᱩᱛᱷᱤ ᱯᱩᱭᱞᱩ ᱦᱟᱹᱴᱤᱧ, ᱡᱟᱦᱟᱸ ᱫᱚ ᱪᱷᱟᱯᱟ ᱥᱚᱫᱚᱨ ᱞᱮᱫᱟ 1969 ᱥᱟᱞ ᱨᱮ, ᱟᱨ ᱥᱟᱹᱨᱤ ᱫᱷᱚᱨᱚᱢ ᱥᱮᱨᱮᱧ ᱯᱩᱛᱷᱤ ᱫᱚᱥᱟᱨ ᱦᱟᱹᱴᱤᱧ ᱫᱚ ᱱᱚᱣᱟ ᱫᱚᱭ ᱪᱷᱟᱯᱟ ᱥᱚᱫᱚᱨ ᱞᱮᱫᱟ 1972 ᱥᱟᱞ ᱨᱮ᱾ ᱚᱞ ᱫᱚᱦᱚ ᱚᱱᱚᱬᱦᱮ ᱱᱚᱣᱟ 74 ᱥᱟᱞ ᱨᱮ, ᱞᱤᱴᱟᱹ ᱜᱚᱰᱮᱛ ᱱᱚᱣᱟ ᱫᱚ 1979 ᱥᱟᱞ ᱨᱮ, ᱥᱚᱝᱥᱟᱨ ᱯᱷᱮᱸᱫ ᱜᱟᱭᱟᱱ ᱠᱟᱱᱟ, ᱱᱚᱣᱟ ᱫᱚ 1982 ᱥᱟᱞ ᱨᱮ᱾ ᱤᱥᱨᱚᱲ ᱱᱚᱣᱟ ᱫᱚ ᱪᱷᱟᱯᱟ ᱥᱚᱫᱚᱨ ᱞᱮᱫᱟ 1985 ᱥᱟᱞ ᱨᱮ᱾ ᱥᱟᱹᱨᱤ ᱫᱷᱚᱨᱚᱢ ᱥᱮᱨᱮᱧ ᱯᱩᱛᱷᱤ ᱛᱮᱥᱟᱨ ᱦᱟᱹᱴᱤᱧ ᱱᱚᱣᱟ ᱫᱚ ᱪᱷᱟᱯᱟ ᱥᱚᱫᱚᱨ ᱞᱮᱫᱟ 1995 ᱥᱟᱞ ᱨᱮ᱾ ᱱᱤᱭᱟᱹ ᱠᱚ ᱵᱮᱜᱚᱨ ᱟᱭᱢᱟ ᱚᱞ ᱜᱮ ᱦᱤᱨᱤᱡ ᱯᱟᱹᱥᱤᱨ ᱟᱠᱟᱱ ᱛᱟᱭᱟ᱾ ᱚᱱᱟ ᱠᱚᱫᱚ ᱱᱤᱛ ᱦᱚᱸ ᱵᱟᱝ ᱧᱟᱢ ᱟᱠᱟᱱᱟ᱾ ᱠᱚᱵᱤ ᱟᱡ ᱵᱟᱧᱪᱟᱣ ᱛᱟᱦᱮᱱ ᱚᱠᱛᱚ ᱟᱭᱟᱜ ᱚᱞ ᱯᱩᱛᱷᱤ ᱠᱚ ᱪᱷᱟᱯᱟ ᱥᱚᱫᱚᱨ ᱨᱮᱭᱟᱜ ᱮ ᱠᱩᱨᱩᱢᱩᱴᱩ ᱠᱮᱫ ᱨᱮᱦᱚᱸ ᱵᱟᱝ ᱮ ᱪᱷᱟᱯᱟ ᱥᱚᱫᱚᱨ ᱫᱟᱲᱮ ᱟᱠᱟᱣᱫᱟ᱾ ᱛᱟᱭᱚᱢ ᱫᱟᱨᱟᱢ ᱨᱮ ᱥᱟᱹᱫᱷᱩ ᱨᱟᱢᱪᱟᱸᱫᱽ ᱩᱭᱦᱟᱹᱨ ᱵᱟᱠᱷᱟᱱ ᱟᱨ ᱢᱤᱫ ᱵᱟᱨ ᱜᱟᱶᱛᱟ ᱠᱚ ᱠᱚᱵᱤᱭᱟᱜ ᱚᱱᱟ ᱯᱩᱛᱷᱤ ᱠᱚ ᱪᱷᱟᱯᱟ ᱥᱚᱫᱚᱨ ᱟᱠᱟᱫᱟ᱾ ᱤᱱᱟᱹ ᱵᱮᱜᱚᱨ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱠᱚᱵᱤᱭᱟᱜ ᱡᱟᱱᱟᱢ 100 ᱥᱮᱨᱢᱟ ᱨᱮ ᱩᱱᱤᱭᱟᱜ ᱚᱞ ᱠᱚ ᱛᱩᱢᱟᱹᱞ ᱡᱟᱣᱨᱟ ᱠᱟᱛᱮ ᱥᱟᱹᱫᱷᱩ ᱨᱟᱢᱪᱟᱸᱫᱽ ᱚᱱᱚᱞ ᱢᱟᱞᱟ ᱧᱩᱛᱩᱢ ᱛᱮ ᱪᱷᱟᱯᱟ ᱥᱚᱫᱚᱨ ᱟᱠᱟᱫᱟᱭ ᱤᱝᱨᱮᱡᱤ 1997 ᱥᱟᱞ ᱨᱮ᱾ ᱟᱭᱟᱜ ᱱᱚᱣᱟ ᱠᱚ ᱯᱩᱛᱷᱤ ᱨᱮ ᱡᱟᱹᱛᱤ ᱩᱫᱽᱜᱟᱹᱣ ᱟᱨ ᱥᱚᱢᱟᱡᱽ ᱥᱩᱫᱷᱟᱹᱨᱟᱹᱣ ᱨᱮᱭᱟᱜ ᱠᱟᱛᱷᱟ ᱚᱠᱟ ᱞᱮᱠᱟ ᱢᱮᱱᱟᱜᱼᱟ, ᱚᱱᱠᱟ ᱜᱮ ᱢᱟᱹᱱᱢᱤ, ᱡᱤᱵᱽ ᱡᱤᱭᱟᱹᱞᱤ ᱠᱷᱚᱱ ᱮᱦᱚᱵ ᱠᱟᱛᱮ ᱫᱟᱨᱮ ᱱᱟᱹᱲᱤ, ᱥᱟᱠᱟᱢ, ᱵᱟᱦᱟ, ᱢᱮᱱᱮ ᱯᱨᱚᱠᱨᱤᱛᱤ ᱥᱮ ᱥᱤᱨᱡᱚᱱ ᱨᱮᱭᱟᱜ ᱠᱟᱛᱷᱟ ᱦᱚᱸ ᱟᱹᱰᱤ ᱢᱚᱡᱽ ᱥᱟᱺᱦᱤᱡ ᱮ ᱯᱷᱚᱴᱮᱞ ᱨᱟᱠᱟᱵ ᱟᱠᱟᱫᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱡᱟᱦᱟᱸ ᱠᱚᱭ ᱚᱞ ᱦᱚᱴᱚ ᱟᱠᱟᱫᱟ, ᱚᱱᱟ ᱠᱚᱫᱚ ᱦᱟᱦᱟᱲᱟ ᱥᱤᱨᱡᱚᱱ ᱠᱟᱱ ᱛᱟᱭᱟ᱾ ᱮᱠᱮᱱ ᱤᱱᱟᱹ ᱥᱩᱢᱩᱝ ᱫᱚ ᱵᱟᱝ, ᱥᱟᱹᱫᱷᱩ ᱨᱟᱢᱪᱟᱸᱫᱽ ᱢᱩᱨᱢᱩ ᱜᱮ ᱚᱱᱚᱞ ᱨᱮ ᱠᱟᱛᱷᱟ ᱨᱮᱭᱟᱜ ᱢᱮᱱ ᱟᱨ ᱪᱷᱚᱱᱫᱚ ᱟᱛᱮ ᱚᱱᱚᱬᱦᱮ ᱚᱞ ᱞᱮᱫᱟᱭ᱾ ᱚᱱᱚᱬᱦᱮ ᱥᱟᱶᱦᱮᱫ ᱨᱮ ᱟᱡ ᱜᱮ ᱯᱳᱭᱞᱳ ᱛᱮ ᱪᱷᱚᱱᱫᱚ ᱠᱟᱛᱮ ᱚᱞ ᱨᱮᱭᱟᱜ ᱦᱚᱨ ᱰᱟᱦᱟᱨ ᱮ ᱩᱫᱩᱜ ᱞᱮᱫᱟ᱾ ᱟᱭᱟᱜ ᱚᱞ ᱠᱚᱨᱮ ᱠᱷᱚᱱ ᱜᱮ ᱵᱟᱰᱟᱭᱚᱜᱼᱟ, ᱥᱟᱱᱛᱟᱲᱤ ᱥᱟᱶᱦᱮᱫ ᱨᱮᱭᱟᱜ ᱢᱩᱨᱟᱹᱭ ᱟᱡ ᱮᱥᱠᱟᱨ ᱛᱮᱜᱮ ᱤᱱᱟᱹ ᱵᱤᱫᱟᱹᱞ ᱨᱮ ᱯᱮᱨᱮᱡ ᱦᱚᱴᱚ ᱟᱠᱟᱫᱟᱭ᱾ ᱥᱟᱹᱫᱷᱩ ᱨᱟᱢᱪᱟᱸᱫᱽ ᱢᱩᱨᱢᱩ ᱫᱚ ᱮᱠᱮᱱ ᱚᱞ ᱵᱮᱞ ᱠᱟᱛᱮ ᱦᱚᱸ ᱛᱷᱤᱨ ᱨᱮᱫᱚ ᱵᱟᱝ ᱮ ᱛᱟᱦᱮᱸ ᱟᱠᱟᱱᱟ᱾ ᱠᱚᱵᱤᱭᱟᱜ ᱚᱱᱚᱞ ᱡᱤᱭᱚᱱ ᱨᱮᱭᱟᱜ ᱟᱨ ᱢᱤᱫ ᱦᱟᱦᱟᱲᱟ ᱥᱤᱨᱡᱚᱱ ᱫᱚ ᱠᱟᱱᱟ ᱢᱚᱸᱡᱽ ᱨᱟᱸᱫᱮᱲ ᱟᱸᱠ ᱧᱩᱛᱩᱢᱟᱱ ᱟᱠᱷᱚᱨ᱾ ᱟᱭᱟᱜ ᱢᱩᱪᱟᱹᱫ ᱥᱮᱱᱟᱜ ᱚᱞ ᱠᱚᱫᱚ ᱚᱱᱟ ᱟᱠᱷᱚᱨ ᱛᱮᱜᱮ ᱚᱞ ᱞᱮᱫᱟᱭ᱾ ᱤᱥᱨᱚᱲ ᱧᱩᱛᱩᱢᱟᱱ ᱯᱩᱛᱷᱤ, ᱡᱟᱦᱟᱸ ᱫᱚ ᱡᱮᱞᱮᱧ ᱠᱟᱛᱷᱟ ᱨᱮ 500 ᱥᱟᱠᱟᱢ ᱞᱮᱠᱟ ᱢᱮᱱᱟᱜᱼᱟ, ᱚᱱᱟ ᱫᱚ ᱢᱚᱸᱡᱽ ᱨᱟᱸᱫᱮᱲ ᱟᱸᱠ ᱟᱠᱷᱚᱨ ᱛᱮᱜᱮ ᱚᱞ ᱦᱚᱴᱚ ᱞᱮᱫᱟᱭ᱾ ᱚᱱᱟ ᱨᱮᱭᱟᱜ ᱜᱮ ᱱᱟᱥᱮᱱᱟᱜ ᱠᱚᱵᱤ ᱦᱚᱯᱚᱱ ᱫᱷᱚᱱᱚᱱᱡᱚᱭ ᱫᱚ ᱵᱟᱝᱞᱟ ᱛᱮ ᱚᱞ ᱩᱪᱟᱹᱲ ᱟᱠᱟᱫᱟᱭ᱾ ᱚᱱᱟᱜᱮ ᱪᱷᱟᱯᱟ ᱥᱚᱫᱚᱨ ᱟᱠᱟᱱᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱟᱶᱦᱮᱫ ᱥᱮ ᱥᱟᱦᱤᱛᱛᱚ ᱛᱤᱱᱟᱹᱜ ᱜᱮ ᱞᱟᱲ ᱞᱟᱠᱪᱟᱨᱚᱜᱼᱟ, ᱩᱱᱟᱹᱜ ᱜᱮ ᱱᱟᱣᱟ ᱱᱟᱣᱟ ᱫᱤᱥ ᱦᱩᱫᱤᱥ ᱧᱟᱢᱚᱜᱼᱟ᱾ ᱩᱱᱤ ᱫᱚ ᱥᱟᱶᱛᱟ ᱥᱩᱥᱟᱹᱨᱤᱭᱟᱹ, ᱡᱟᱹᱛᱤ ᱩᱫᱽᱜᱟᱹᱣ ᱠᱚᱵᱤ, ᱚᱱᱚᱬᱦᱤᱭᱟᱹ, ᱜᱟᱭᱟᱱ ᱚᱱᱚᱞᱤᱭᱟᱹ, ᱥᱟᱨᱥᱟᱨᱤᱭᱟᱹ ᱛᱟᱦᱮᱸ ᱠᱟᱱᱟᱭ᱾ ᱢᱮᱱᱠᱷᱟᱱ ᱟᱭᱟᱜ ᱡᱚᱛᱚ ᱠᱷᱚᱱ ᱢᱟᱨᱟᱝ ᱩᱯᱨᱩᱢ ᱫᱚ ᱠᱟᱱᱟ ᱠᱚᱵᱤ ᱜᱩᱨᱩ ᱥᱮ ᱢᱚᱦᱟᱠᱚᱵᱤ ᱞᱮᱠᱟᱛᱮ᱾ ᱩᱱᱤ ᱡᱚᱛᱷᱟᱛ ᱥᱟᱺᱦᱤᱡ ᱢᱟᱹᱱ ᱮᱢᱟᱭ ᱞᱟᱹᱜᱤᱫ ᱛᱮ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱥᱟᱹᱫᱷᱩ ᱨᱟᱢᱪᱟᱸᱫᱽ ᱢᱩᱨᱢᱩ ᱯᱷᱮᱞᱳᱥᱤᱯ, ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱟᱶᱦᱮᱫ ᱥᱤᱨᱯᱟᱹᱭ ᱪᱟᱹᱞᱩ ᱟᱠᱟᱫᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱦᱚᱸ ᱩᱱᱤ ᱧᱩᱛᱩᱢ ᱛᱮ ᱥᱤᱨᱯᱟᱹᱭ ᱮᱢ ᱮᱫᱟ᱾ ᱥᱟᱹᱫᱷᱩ ᱨᱟᱢᱪᱟᱸᱫᱽ ᱢᱩᱨᱢᱩ ᱨᱮᱱ ᱵᱩᱲᱠᱤ ᱮᱨᱟ ᱨᱮᱱ ᱜᱤᱫᱽᱨᱟᱹ ᱠᱚᱣᱟᱜ ᱧᱩᱛᱩᱢ ᱠᱚᱫᱚ ᱦᱩᱭᱩᱜ ᱠᱟᱱᱟ ᱠᱟᱞᱤᱯᱚᱫᱚ, ᱪᱩᱱᱩ ᱥᱮ ᱪᱩᱱᱟᱨᱟᱢ ᱟᱨ ᱦᱚᱯᱚᱱ ᱮᱨᱟ ᱫᱚ ᱯᱩᱱᱤ᱾ ᱪᱷᱩᱴᱠᱤ ᱮᱨᱟ ᱨᱮᱱ ᱜᱤᱫᱽᱨᱟᱹ ᱠᱚᱣᱟᱜ ᱧᱩᱛᱩᱢ ᱫᱚ ᱫᱷᱚᱱᱚᱱᱡᱚᱭ, ᱯᱷᱩᱛᱩ ᱟᱨ ᱦᱚᱯᱚᱱ ᱮᱨᱟ ᱫᱚ ᱪᱩᱲᱟᱹᱢᱚᱱᱤ᱾ ᱥᱤᱥᱤᱨᱡᱟᱹᱣᱤᱡᱟᱜ ᱥᱤᱨᱡᱚᱱ ᱟᱹᱨᱤ ᱞᱮᱠᱟᱛᱮ ᱥᱟᱱᱟᱢ ᱠᱚᱜᱮ ᱢᱤᱫ ᱫᱤᱱ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭ ᱦᱟᱛᱟᱣ ᱛᱮᱜᱮ ᱦᱩᱭᱩᱜ ᱛᱟᱵᱚᱱᱟ᱾ ᱚᱱᱟ ᱞᱮᱠᱟᱛᱮ ᱥᱟᱱᱛᱟᱲᱤ ᱥᱟᱶᱦᱮᱫ ᱨᱮᱱ ᱠᱚᱵᱤ ᱥᱟᱹᱫᱷᱩ ᱨᱟᱢᱪᱟᱸᱫᱽ ᱢᱩᱨᱢᱩ ᱦᱚᱸ ᱵᱤᱫᱟᱹᱭ ᱦᱟᱛᱟᱣ ᱛᱮᱜᱮ ᱦᱩᱭ ᱟᱫᱮᱭᱟ᱾ ᱵᱟᱝᱞᱟ 1361 ᱥᱟᱞᱮ ᱨᱮᱭᱟᱜ 29 ᱟᱜᱷᱟᱲ ᱡᱟᱭᱡᱩᱜᱽ ᱞᱮᱠᱟ ᱡᱟᱱᱟᱢ ᱞᱮᱱᱟ᱾ ᱟᱭᱟᱜ ᱵᱚᱦᱚᱜ ᱨᱮ ᱥᱟᱱᱛᱟᱲ ᱥᱟᱶᱦᱮᱫ ᱨᱮᱭᱟᱜ ᱡᱟᱦᱟᱸ ᱟᱨᱮᱭᱟᱱ ᱦᱩᱭᱮᱱᱟ, ᱚᱱᱟ ᱫᱚ ᱛᱤᱥ ᱦᱚᱸ ᱵᱟᱝ ᱥᱟᱨᱮᱲᱚᱜᱼᱟ᱾ ᱩᱱᱤ ᱡᱟᱦᱟᱸᱭ ᱠᱟᱹᱢᱤ ᱦᱚᱴᱚ ᱟᱠᱟᱫᱟ, ᱚᱱᱟ ᱫᱚ ᱟᱵᱚ ᱠᱚ ᱞᱟᱹᱜᱤᱫ ᱢᱤᱫ ᱢᱟᱨᱟᱝ ᱫᱷᱚᱱ ᱠᱟᱱᱟ᱾ ᱱᱚᱣᱟ ᱠᱚ ᱞᱟᱹᱭ ᱠᱟᱛᱮ ᱜᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱠᱟᱹᱦᱱᱤ ᱢᱩᱪᱟᱹᱫ ᱮᱫᱟ᱾ ᱡᱚᱦᱟᱨ᱾ ᱛᱟᱯᱮ, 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 ᱛᱟᱯᱮ᱾